ᱪᱮᱫ ᱢᱮᱱ ᱫᱚ? ᱦᱮᱸ? ᱵᱟᱝ, ᱵᱟᱝ, ᱪᱮᱫᱟᱜ ᱮᱢ ᱪᱟᱞᱟᱜ ᱠᱟᱱᱟ? ᱪᱮᱫᱟᱜ? ᱟᱨᱦᱚᱸ ᱚᱠᱚᱨ, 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 ᱚᱠᱚᱭ ᱯᱷᱳᱱ ᱠᱟᱫᱟ? ᱪᱤᱠᱟᱹᱛᱮ? ᱠᱟᱨᱚᱱ ᱪᱮᱫ ᱠᱟᱱᱟ? ᱯᱷᱳᱱ ᱦᱤᱡᱩᱜ ᱠᱟᱱᱟ ᱟᱨ ᱵᱟᱢ ᱨᱤᱥᱤᱵᱷ ᱫᱟ ᱤᱧ ᱥᱟᱢᱟᱝ ᱨᱮ᱾ ᱪᱮᱫᱟᱜ ᱵᱟᱢ ᱨᱤᱥᱤᱵᱷ ᱫᱟ? ᱨᱤᱥᱤᱵᱷ ᱢᱮ, ᱨᱤᱥᱤᱵᱷ ᱢᱮ, ᱚᱠᱚᱭ ᱠᱟᱱᱟᱭ? ᱨᱤᱥᱤᱵᱷ ᱢᱮ, ᱚᱠᱚᱭ ᱠᱟᱱᱟᱭ? ᱢᱮᱱ ᱫᱚ ᱪᱮᱫ? ᱨᱤᱥᱤᱵᱷ ᱟᱢ ᱥᱮ ᱵᱟᱝ? ᱨᱤᱥᱤᱵᱷ ᱢᱮ, ᱚᱠᱚᱭ ᱠᱟᱱᱟᱭ? ᱢᱮᱱ᱾ ᱪᱮᱫ ᱢᱮᱱ? ᱨᱤᱥᱤᱵᱷ ᱢᱮ, ᱚᱠᱚᱭ ᱠᱟᱱᱟᱭ? ᱫᱮᱱ, ᱫᱮᱱ, ᱤᱧ ᱨᱤᱥᱤᱵᱷᱟ, ᱫᱮᱱ᱾ ᱱᱚᱣᱟ ᱯᱷᱳᱱ ᱜᱮ ᱟᱢ ᱫᱚ ᱡᱟᱸᱜᱟᱭ ᱵᱮᱱᱟᱣ ᱠᱟᱜ ᱛᱟᱢᱟ ᱫᱟᱹᱲ ᱞᱟᱹᱜᱤᱫ᱾ ᱚᱠᱟᱛᱮ? ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱦᱟᱯᱮ, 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 ᱦᱟᱯᱮ᱾ ᱚᱠᱟᱛᱮᱢ ᱪᱟᱞᱟᱜ ᱠᱟᱱᱟ ᱞᱟᱹᱭ ᱢᱮ? ᱚᱠᱟᱛᱮᱢ ᱪᱟᱞᱟᱜ ᱠᱟᱱᱟ? ᱚᱠᱚᱭ ᱯᱷᱳᱱ ᱠᱟᱫᱟ? ᱚᱠᱚᱭ ᱯᱷᱳᱱ ᱠᱟᱫᱟ? ᱨᱟᱠᱟᱵ ᱢᱮ᱾ ᱚᱠᱚᱭ ᱯᱷᱳᱱ ᱠᱟᱫᱟ? ᱚᱠᱚᱨ, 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 ᱚᱠᱚᱨ᱾ ᱚᱠᱚᱭ ᱯᱷᱳᱱ ᱠᱟᱫᱟ? ᱚᱠᱚᱨ, ᱚᱠᱚᱨ, ᱚᱠᱚᱨ᱾ ᱚᱠᱚᱭ ᱯᱷᱳᱱ ᱠᱟᱫᱟ? ᱦᱮᱸ? ᱪᱤᱠᱟᱹᱜ ᱠᱟᱱᱟ? ᱚᱠᱚᱭ ᱯᱷᱳᱱ ᱠᱟᱫᱟ? ᱚᱠᱚᱨ᱾ ᱦᱮᱸ? ᱚᱠᱟᱛᱮᱢ ᱫᱟᱹᱲ ᱫᱟ? ᱦᱮᱸ? ᱚᱠᱟᱛᱮᱢ ᱫᱟᱹᱲ ᱫᱟ? ᱚᱠᱟᱛᱮᱢ ᱫᱟᱹᱲ ᱫᱟ? ᱪᱮᱫ ᱦᱚᱸ ᱟᱞᱟᱝ ᱵᱟᱞᱟᱝ ᱡᱷᱚᱜᱽᱲᱟᱣ ᱠᱟᱱᱟ᱾ ᱡᱷᱚᱜᱽᱲᱟ ᱞᱮᱱ ᱠᱷᱟᱡ ᱞᱟᱝ ᱢᱮᱱ ᱠᱤᱭᱟᱹᱧ ᱫᱟᱹᱲ ᱫᱟᱭ, ᱩᱥᱟᱹᱫ ᱮ ᱫᱟᱹᱲ ᱫᱟ᱾ ᱚᱠᱟᱛᱮᱢ ᱪᱟᱞᱟᱜ ᱠᱟᱱᱟ? ᱱᱚᱣᱟ ᱵᱮᱜᱽ ᱠᱚ ᱪᱮᱫᱟᱜ ᱮᱢ ᱤᱫᱤᱭᱮᱫᱟ? ᱟᱨ ᱪᱮᱫ ᱢᱮᱱᱟᱜᱼᱟ ᱱᱚᱣᱟ ᱵᱮᱜᱽ ᱨᱮ? ᱚᱠᱟ ᱛᱮᱦᱚᱸ ᱵᱟᱝ᱾ ᱚᱠᱟ ᱛᱮᱦᱚᱸ ᱵᱟᱝ? ᱪᱮᱫᱟᱜ ᱮᱢ ᱫᱟᱹᱲ ᱫᱟ ᱵᱤᱱᱟᱹ ᱡᱷᱚᱜᱽᱲᱟ ᱛᱮ? ᱪᱮᱫ ᱦᱚᱸ ᱵᱟᱞᱟᱝ ᱡᱷᱚᱜᱽᱲᱟᱣ ᱠᱟᱱᱟ, ᱢᱚᱡᱽ ᱜᱮ ᱢᱮᱱᱟᱜ ᱞᱟᱝᱟ᱾ ᱮᱜᱮᱨ ᱦᱚᱸ ᱵᱟᱹᱧ ᱮᱜᱮᱨ ᱠᱟᱜ ᱢᱮᱭᱟ, ᱪᱮᱫᱟᱜ ᱮᱢ ᱫᱟᱹᱲ ᱫᱟ? ᱚᱠᱟᱛᱮ? ᱚᱠᱚᱭ ᱯᱷᱳᱱ ᱫᱟ? ᱦᱮᱸ? ᱚᱠᱚᱭ ᱯᱷᱳᱱ ᱫᱟ? ᱚᱠᱚᱭᱟᱜ ᱱᱚᱢᱵᱚᱨ ᱠᱟᱱᱟ? ᱚᱠᱚᱭ ᱦᱚᱸ ᱵᱟᱝ᱾ ᱚᱠᱚᱭ ᱦᱚᱸ ᱵᱟᱝ? ᱚᱠᱚᱨ? ᱚᱠᱚᱭ ᱯᱷᱳᱱ ᱫᱟ? ᱵᱟᱨ ᱵᱟᱨ ᱠᱚ ᱯᱷᱳᱱ ᱫᱟ? ᱦᱮᱸ? ᱚᱠᱚᱨ? ᱚᱠᱚᱨ? ᱞᱟᱹᱭ ᱢᱮ᱾ ᱟᱲᱟᱜ ᱠᱟᱹᱧ ᱢᱮ᱾ ᱪᱮᱫᱟᱜ ᱤᱧ ᱟᱲᱟᱜ ᱢᱮᱭᱟ? ᱪᱮᱫ ᱦᱚᱸ ᱵᱟᱞᱟᱝ ᱡᱷᱚᱜᱽᱲᱟ ᱠᱟᱱᱟ, ᱟᱨᱮᱢ ᱫᱟᱹᱲ ᱫᱟ ᱪᱮᱫᱟᱜ? ᱦᱮᱸ? ᱪᱮᱫ ᱢᱮᱱ ᱫᱚ? ᱦᱮᱸ? ᱵᱟᱝ, ᱵᱟᱝ, ᱪᱮᱫᱟᱜ ᱮᱢ ᱪᱟᱞᱟᱜ ᱠᱟᱱᱟ? ᱪᱮᱫᱟᱜ? ᱟᱨᱦᱚᱸ ᱚᱠᱚᱨ, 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 ᱚᱠᱚᱭ ᱯᱷᱳᱱ ᱠᱟᱫᱟ? ᱪᱤᱠᱟᱹᱛᱮ? ᱠᱟᱨᱚᱱ ᱪᱮᱫ ᱠᱟᱱᱟ? ᱯᱷᱳᱱ ᱦᱤᱡᱩᱜ ᱠᱟᱱᱟ ᱟᱨ ᱵᱟᱢ ᱨᱤᱥᱤᱵᱷ ᱫᱟ ᱤᱧ ᱥᱟᱢᱟᱝ ᱨᱮ᱾ ᱪᱮᱫᱟᱜ ᱵᱟᱢ ᱨᱤᱥᱤᱵᱷ ᱫᱟ? ᱨᱤᱥᱤᱵᱷ ᱢᱮ, ᱨᱤᱥᱤᱵᱷ ᱢᱮ, ᱚᱠᱚᱭ ᱠᱟᱱᱟᱭ? ᱨᱤᱥᱤᱵᱷ ᱢᱮ, ᱚᱠᱚᱭ ᱠᱟᱱᱟᱭ? ᱢᱮᱱ ᱫᱚ ᱪᱮᱫ? ᱨᱤᱥᱤᱵᱷ ᱟᱢ ᱥᱮ ᱵᱟᱝ? ᱨᱤᱥᱤᱵᱷ ᱢᱮ, ᱚᱠᱚᱭ ᱠᱟᱱᱟᱭ? ᱢᱮᱱ᱾ ᱪᱮᱫ ᱢᱮᱱ? ᱨᱤᱥᱤᱵᱷ ᱢᱮ, ᱚᱠᱚᱭ ᱠᱟᱱᱟᱭ? ᱫᱮᱱ, ᱫᱮᱱ, ᱤᱧ ᱨᱤᱥᱤᱵᱷᱟ, ᱫᱮᱱ᱾ ᱱᱚᱣᱟ ᱯᱷᱳᱱ ᱜᱮ ᱟᱢ ᱫᱚ ᱡᱟᱸᱜᱟᱭ ᱵᱮᱱᱟᱣ ᱟᱠᱟᱫ ᱛᱟᱢᱟ ᱫᱟᱹᱲ ᱞᱟᱹᱜᱤᱫ᱾ ᱱᱚᱣᱟ ᱯᱷᱳᱱ ᱜᱮ, ᱦᱮᱸ? ᱯᱷᱳᱱ ᱜᱮ ᱡᱟᱸᱜᱟᱭ ᱵᱮᱱᱟᱣ ᱟᱠᱟᱫ ᱛᱟᱢᱟ᱾ ᱢᱟ ᱧᱮᱞ ᱢᱮ, ᱪᱤᱠᱟᱹᱛᱮ ᱵᱟᱨ ᱵᱟᱨ ᱠᱚ ᱯᱷᱳᱱᱟ? ᱪᱤᱠᱟᱹ ᱞᱟᱹᱜᱤᱫ ᱤᱧ ᱟᱲᱟᱜ ᱢᱮᱭᱟ? ᱡᱟᱦᱟᱸ ᱥᱮᱫ ᱜᱮ ᱥᱮᱱ ᱦᱚᱪᱚᱧ ᱢᱮ᱾ ᱪᱮᱫ ᱞᱟᱹᱜᱤᱫ? ᱡᱟᱦᱟᱱᱟᱜ ᱤᱧ ᱮᱜᱮᱨ ᱞᱮᱢ ᱠᱷᱟᱱ, ᱫᱟᱞ ᱞᱮᱢ ᱠᱷᱟᱱ, ᱪᱤᱠᱟᱹᱛᱮ ᱵᱤᱱᱟᱹ ᱵᱩᱡᱷᱟᱹᱢ ᱪᱟᱞᱟᱜ ᱠᱟᱱᱟ? ᱟᱨ ᱵᱟᱨ ᱵᱟᱨ ᱯᱷᱳᱱ ᱦᱤᱡᱩᱜ ᱠᱟᱱᱟ, ᱪᱮᱫᱟᱜ ᱤᱧ ᱥᱟᱢᱟᱝ ᱨᱮ ᱯᱷᱳᱱ ᱵᱟᱢ ᱨᱤᱥᱤᱵᱷ ᱫᱟ? ᱪᱮᱫ ᱠᱟᱨᱚᱱ ᱛᱮ? ᱟᱨ ᱤᱧ ᱦᱚᱸ ᱪᱮᱫᱟᱜ ᱵᱟᱝ? ᱢᱮᱱ᱾ ᱨᱩᱣᱟᱹᱲᱟᱢ ᱥᱮ ᱵᱟᱝ? ᱵᱟᱝ᱾ ᱪᱮᱫᱟᱜ? ᱵᱟᱹᱧ ᱨᱩᱣᱟᱹᱲᱟ᱾ ᱡᱷᱚᱜᱽᱲᱟ ᱦᱚᱸ ᱵᱟᱞᱟᱝ ᱡᱷᱚᱜᱽᱲᱟ ᱟᱠᱟᱱᱟ, ᱪᱮᱫ ᱦᱚᱸ ᱵᱟᱝ᱾ ᱟᱨ ᱪᱮᱫᱟᱜ ᱮᱢ ᱫᱟᱹᱲ ᱫᱟ? ᱞᱟᱹᱭ ᱢᱮ᱾ ᱤᱧ ᱫᱚᱧ ᱪᱟᱞᱟᱜ ᱜᱮᱭᱟ᱾ ᱟᱨ ᱯᱷᱳᱱ ᱥᱟᱰᱮᱱᱟ, ᱯᱷᱳᱱ ᱦᱚᱸ ᱵᱟᱢ ᱨᱟᱠᱟᱵ, ᱟᱨ ᱤᱧ ᱦᱚᱸ ᱵᱟᱢ ᱤᱢᱟᱹᱧ ᱠᱟᱱᱟ᱾ ᱪᱮᱫᱟᱜ? ᱵᱟᱝ, ᱨᱩᱣᱟᱹᱲ ᱦᱩᱭᱩᱜᱼᱟ᱾ ᱛᱤᱱᱟᱹᱜ ᱢᱟᱨᱟᱝ ᱠᱮᱴᱮᱡ ᱠᱟᱱᱟ? ᱟᱨᱮ, ᱚᱱᱠᱟ ᱞᱟᱝ ᱠᱟᱹᱵᱩ ᱢᱮᱭᱟ ᱵᱟᱝ, ᱚᱱᱠᱟ ᱞᱟᱝ ᱠᱟᱹᱵᱩ ᱢᱮᱭᱟ᱾ ᱢᱮᱱ᱾ ᱵᱟᱝ, ᱦᱟᱯᱮ, ᱚᱱᱠᱟ ᱞᱟᱝ ᱠᱟᱹᱵᱩ ᱢᱮᱭᱟ, ᱤᱧᱮᱢ ᱫᱷᱚᱢᱠᱟᱣ ᱤᱫᱤᱧ ᱠᱟᱱᱟ? ᱟᱢ ᱫᱚ ᱛᱚᱞ ᱠᱟᱢᱟᱞᱟᱝ, ᱛᱚᱵᱮᱢ ᱵᱩᱡᱷᱟᱹᱣᱟ᱾ ᱱᱚᱣᱟ ᱩᱵ ᱛᱮᱜᱮ ᱛᱚ ᱜᱚᱜᱚ ᱦᱚᱲ ᱫᱚ ᱪᱮᱨᱦᱟ ᱠᱚ ᱧᱮᱞᱚᱜᱼᱟ᱾ ᱱᱚᱣᱟ ᱩᱵ ᱜᱤᱧ ᱪᱟᱵᱟᱭ ᱛᱟᱢᱟ ᱱᱤᱛᱚᱜ᱾ ᱨᱟᱸᱜᱟᱣ ᱦᱚᱪᱚᱭᱤᱫᱤᱧ ᱠᱟᱱᱟ᱾ ᱱᱚᱣᱟ ᱩᱵ ᱜᱮ ᱪᱟᱵᱟᱭ ᱛᱟᱢᱟ ᱱᱤᱛᱚᱜ᱾ ᱱᱚᱣᱟ ᱩᱵ ᱛᱮᱜᱮ ᱫᱟᱨᱮ ᱨᱮᱧ ᱛᱚᱞ ᱪᱟᱹᱰᱤᱭᱟᱹᱣ ᱠᱟᱢᱟ ᱟᱨ ᱠᱟᱹᱯᱪᱤᱧ ᱟᱹᱜᱩᱭᱟ ᱟᱨᱤᱧ ᱠᱟᱹᱯᱪᱤ ᱢᱮᱭᱟ᱾ ᱪᱮᱫ ᱮᱢ ᱵᱩᱡᱷᱟᱹᱣ ᱠᱮᱫᱟ? ᱟᱲᱟᱜ ᱠᱟᱢᱟ ᱵᱟᱝ? ᱟᱲᱟᱜ ᱠᱟᱢᱟ ᱵᱟᱝ? ᱵᱟᱝ᱾ ᱦᱟᱯᱮ, ᱱᱤᱛᱚᱜ ᱟᱢᱤᱧ ᱛᱚᱞ ᱠᱟᱡᱟᱠ ᱞᱮᱢ ᱜᱮ ᱫᱟᱨᱮ ᱨᱮ᱾ ᱟᱢ ᱛᱚᱞ ᱠᱟᱡᱟᱠ ᱢᱮ ᱟᱨ ᱠᱟᱹᱯᱪᱤᱧ ᱟᱹᱜᱩᱭᱟ ᱟᱨ ᱱᱚᱣᱟ ᱩᱵ ᱜᱤᱧ ᱜᱮᱫ ᱜᱤᱰᱤ ᱠᱟᱛᱟᱢᱟ᱾ ᱱᱚᱣᱟ ᱩᱵ ᱜᱮᱢ ᱪᱮᱨᱦᱟ ᱵᱟᱲᱟᱭᱟ᱾ ᱵᱟᱹᱧ ᱟᱲᱟᱜ ᱢᱮᱭᱟ᱾ ᱟᱢ ᱫᱚ ᱯᱷᱳᱱ ᱦᱮᱡ ᱮᱱᱟ ᱟᱨᱮᱢ ᱫᱟᱹᱲ ᱮᱫᱟ᱾ ᱟᱨ ᱤᱧ ᱵᱤᱱᱟᱹ ᱵᱩᱡᱷᱟᱹᱣ ᱢᱮᱱᱫᱟᱢ ᱤᱧ ᱫᱚ ᱠᱟᱹᱢᱤᱧ ᱪᱟᱞᱟᱜ ᱠᱟᱱᱟ᱾ ᱱᱤᱛᱚᱜ ᱚᱱᱛᱮ ᱨᱤᱧ ᱥᱟᱵ ᱛᱤᱭᱳᱜ ᱠᱮᱫ ᱢᱮᱠᱷᱟᱱ ᱢᱮᱱᱫᱟᱢ ᱠᱟᱹᱢᱤᱧ ᱪᱟᱞᱟᱜ ᱠᱟᱱᱟ᱾ ᱵᱟᱝ, ᱚᱠᱟᱛᱮᱢ ᱪᱟᱞᱟᱜ ᱠᱟᱱᱟ? ᱠᱟᱹᱢᱤ ᱫᱤᱥᱚᱢ ᱚᱱᱠᱟ ᱠᱚ ᱪᱟᱞᱟᱜᱼᱟ? ᱡᱩᱨᱤ ᱯᱟᱹᱨᱤ ᱠᱟᱹᱢᱤ ᱠᱚ ᱪᱟᱞᱟᱜᱼᱟ᱾ ᱜᱚᱜᱚ, ᱪᱮᱫᱟᱜ? ᱪᱮᱫᱟᱜ? ᱵᱟᱝ, ᱵᱟᱝ᱾ ᱪᱮᱫᱟᱜ? ᱪᱮᱫ ᱠᱟᱨᱚᱱ ᱛᱮ? ᱦᱮᱸ? ᱪᱮᱫ ᱠᱟᱨᱚᱱ ᱛᱮ ᱵᱟᱢ ᱪᱟᱞᱟᱜᱼᱟ? ᱪᱮᱫ ᱞᱟᱹᱜᱤᱫ ᱤᱧ ᱟᱲᱟᱜ ᱠᱟᱢᱟ? ᱦᱮᱸ? ᱪᱮᱫ ᱞᱟᱹᱜᱤᱫ ᱤᱧ ᱟᱲᱟᱜ ᱠᱟᱢᱟ? ᱦᱟᱯᱮ, ᱱᱩᱭ ᱫᱚᱧ ᱛᱚᱞ ᱪᱟᱹᱰᱤᱭᱟᱹᱣ ᱞᱟᱹᱜᱤᱫ᱾ ᱟᱢ ᱫᱟᱹᱲᱟᱢ, ᱱᱚᱣᱟ ᱜᱮ ᱯᱟᱨᱟᱭ ᱤᱧ ᱵᱮᱱᱟᱣ ᱞᱮᱫᱟ᱾ ᱱᱚᱣᱟ ᱩᱵ ᱛᱮᱜᱮᱧ ᱛᱚᱞ ᱠᱟᱡᱟᱠ ᱞᱟᱹᱜᱤᱫ ᱱᱚᱣᱟ ᱫᱟᱨᱮ ᱨᱮ᱾ ᱢᱟᱥᱮ ᱟᱪᱪᱷᱟ᱾ ᱢᱟ, ᱱᱤᱛᱚᱜ ᱵᱩᱡᱷᱟᱹᱣ ᱠᱮᱫᱟ? ᱵᱩᱡᱷᱟᱹᱣ ᱠᱮᱫᱟᱢ? ᱪᱟᱞᱟᱜ ᱜᱮᱭᱟᱢ? ᱟᱲᱟᱜ ᱠᱟᱹᱢᱟᱹᱧ? ᱦᱮᱸ? ᱟᱲᱟᱜ ᱠᱟᱹᱢᱟᱹᱧ? ᱦᱮᱸ? ᱟᱲᱟᱜ ᱠᱟᱹᱢᱟᱹᱧ? ᱛᱚᱞ ᱠᱟᱡᱟᱠ ᱞᱮᱱ ᱜᱮ᱾ ᱫᱟᱹᱲᱟᱢ ᱥᱮ ᱟᱲᱟᱜ? ᱦᱮᱸ? ᱢᱟᱥᱮ, ᱢᱟᱥᱮ, ᱢᱟᱥᱮ᱾ ᱵᱟᱹᱜᱤᱭᱟᱢ ᱥᱮ ᱵᱟᱝ? ᱵᱟᱹᱜᱤᱭᱟᱢ ᱥᱮ ᱵᱟᱝ? ᱱᱚᱝᱠᱟ ᱵᱤᱱᱟᱹ ᱵᱩᱡᱷᱟᱹᱣ, ᱤᱧ ᱵᱤᱱᱟᱹ ᱵᱩᱡᱷᱟᱹᱣ ᱫᱟᱹᱲᱟ, ᱫᱟᱹᱲ ᱜᱮᱭᱟᱢ? ᱵᱟᱹᱧ ᱟᱲᱟᱜ ᱢᱮᱭᱟ᱾ ᱟᱲᱟᱜ ᱜᱮ ᱵᱟᱹᱧ ᱟᱲᱟᱜ ᱢᱮᱭᱟ᱾ ᱤᱧ ᱵᱤᱱᱟᱹ ᱵᱩᱡᱷᱟᱹᱣ ᱫᱟᱹᱲ ᱜᱮᱭᱟ? ᱫᱟᱹᱲ ᱜᱮᱭᱟᱢ? ᱦᱮᱸ? ᱫᱟᱹᱲ ᱜᱮᱭᱟᱢ? ᱫᱟᱹᱲ ᱜᱮᱭᱟᱢ ᱤᱧ ᱵᱤᱱᱟᱹ ᱵᱩᱡᱷᱟᱹᱣ? ᱵᱟᱝ᱾ ᱵᱟᱹᱜᱤ ᱠᱮᱫᱟᱢ? ᱵᱟᱹᱜᱤ ᱠᱮᱫᱟᱢ ᱥᱮ ᱵᱟᱝ? ᱵᱟᱹᱜᱤ ᱜᱮᱭᱟᱢ? ᱴᱷᱤᱠ ᱜᱮᱭᱟ, ᱟᱨ ᱵᱟᱝᱠᱷᱟᱡ ᱵᱤᱱᱟᱹ ᱞᱚᱦᱚᱫ ᱛᱮᱧ ᱢᱩᱸᱰᱨᱤ ᱢᱮᱭᱟ᱾ ᱟᱲᱟᱜ ᱠᱟᱹᱧ ᱢᱮ᱾ ᱟᱸᱡᱚᱢ ᱢᱮ, ᱱᱚᱣᱟ ᱠᱟᱛᱷᱟ ᱫᱚᱦᱚ ᱠᱟᱜ ᱢᱮ᱾ ᱱᱚᱝᱠᱟᱢ ᱫᱟᱹᱲ ᱠᱷᱟᱡ ᱵᱤᱱᱟᱹ ᱵᱩᱡᱷᱟᱹᱣ, ᱡᱟᱦᱟᱸ ᱠᱷᱚᱡ ᱯᱷᱳᱱ ᱦᱤᱡᱩᱜᱼᱟ, ᱚᱱᱟ ᱯᱷᱳᱱ ᱛᱮ ᱡᱟᱦᱟᱸ ᱥᱮᱫ ᱮᱢ ᱫᱟᱹᱲᱟ, ᱯᱷᱳᱱ ᱛᱮ ᱡᱟᱸᱜᱟᱢ ᱵᱮᱱᱟᱣᱟ, ᱵᱤᱱᱟᱹ ᱞᱚᱦᱚᱫ ᱛᱮᱧ ᱢᱩᱸᱰᱨᱤ ᱢᱮᱭᱟ᱾ ᱵᱟᱵᱟ᱾ ᱵᱟᱹᱜᱤ ᱜᱮᱭᱟᱢ? ᱴᱷᱤᱠ ᱜᱮᱭᱟ, ᱵᱟᱹᱜᱤ ᱠᱷᱟᱡ ᱫᱚᱢ ᱴᱷᱤᱠ ᱜᱮᱭᱟ, ᱟᱨ ᱵᱟᱝᱠᱷᱟᱡ ᱵᱤᱱᱟᱹ ᱞᱚᱦᱚᱫ ᱛᱮᱞᱟᱝ ᱢᱩᱸᱰᱨᱤ ᱢᱮᱭᱟ᱾ ᱵᱩᱡᱷᱟᱹᱣ ᱠᱮᱫᱟ? ᱟᱲᱟᱜ ᱠᱟᱹᱧ ᱢᱮ᱾ ᱤᱧ ᱪᱮᱫ ᱮᱢ ᱤᱭᱟᱹᱭᱮᱫᱟ? ᱫᱮᱞᱟ, ᱫᱮᱞᱟ, ᱚᱲᱟᱜ ᱨᱮ, ᱫᱮᱞᱟ᱾ ᱪᱚᱞᱚ᱾ ᱫᱮᱞᱟ᱾ ᱫᱮᱞᱟ, ᱪᱚᱞᱚ᱾ ᱪᱚᱞᱚ᱾ ᱪᱟᱞᱟᱜ ᱠᱟᱱᱟᱢ ᱥᱮ ᱵᱟᱝ, ᱦᱮᱸ? ᱪᱚᱞᱚ᱾ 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 ᱪᱚᱞᱚ, ᱪᱚᱞᱚ᱾ ᱚᱠᱟᱨᱮᱢ ᱟᱲᱟᱜ ᱠᱟᱫᱟ? ᱫᱮᱞᱟ, ᱫᱮᱞᱟ᱾ ᱚᱠᱟᱨᱮᱢ ᱟᱲᱟᱜ ᱠᱟᱫᱟ? ᱦᱟᱯᱮ, ᱨᱟᱲᱟ ᱠᱟᱛᱟᱢ ᱠᱟᱱᱟ, ᱨᱟᱲᱟ ᱠᱟᱛᱟᱢ ᱠᱟᱱᱟ᱾ ᱦᱟᱯᱮ᱾ ᱵᱩᱡᱷᱟᱹᱣ ᱠᱮᱫᱟ, ᱦᱮᱸ? ᱟᱸᱡᱚᱢ ᱢᱮ, ᱟᱸᱡᱚᱢ ᱢᱮ, ᱛᱷᱤᱨᱚᱜ ᱢᱮ, ᱮᱱᱛᱮ ᱛᱷᱤᱨ ᱞᱮᱱ ᱢᱮ, ᱛᱷᱤᱨ ᱞᱮᱱ ᱢᱮ, ᱟᱫᱚᱧ ᱨᱚᱲᱟ᱾ ᱪᱮᱫ ᱞᱟᱹᱜᱤᱫ ᱮᱢ ᱨᱩᱣᱟᱹᱲ ᱫᱤᱧᱟ? ᱵᱟᱝ, ᱛᱷᱤᱨ ᱞᱮᱱ ᱢᱮ, ᱟᱫᱚᱧ ᱨᱚᱲᱟ, ᱟᱨ ᱠᱷᱟᱡ ᱨᱟᱜ ᱞᱟᱦᱟ ᱞᱮᱢ, ᱛᱟᱭᱚᱢ ᱛᱮᱧ ᱨᱚᱲᱟ᱾ ᱪᱮᱫ ᱞᱟᱹᱜᱤᱫ ᱮᱢ ᱨᱩᱣᱟᱹᱲ ᱠᱤᱫᱤᱧᱟ? ᱵᱮᱜᱽ ᱠᱚᱢ ᱨᱮᱡ ᱠᱤᱫᱤᱧᱟ᱾ ᱟᱸᱡᱚᱢ ᱢᱮ, ᱵᱮᱜᱽ ᱠᱚᱧ ᱨᱮᱡ ᱠᱮᱫ ᱢᱮᱭᱟ, ᱴᱷᱤᱠ ᱠᱮᱫ ᱢᱮᱭᱟ᱾ ᱟᱫᱚ ᱢᱚᱡᱽ ᱛᱮ ᱟᱸᱡᱚᱢ ᱢᱮ, ᱟᱫᱚᱢ ᱨᱟᱜᱟ, ᱟᱨ ᱵᱟᱝᱠᱷᱟᱱ ᱨᱟᱜ ᱞᱟᱦᱟ ᱞᱮᱢ, ᱛᱟᱭᱚᱢ ᱛᱮᱧ ᱨᱚᱲᱟ᱾ ᱛᱷᱤᱨᱚᱜ ᱢᱮ᱾ ᱧᱮᱞ ᱢᱮ, ᱟᱢᱤᱧ ᱫᱟᱞᱮᱫ ᱢᱮᱭᱟ, ᱤᱧ ᱛᱚᱞᱮᱫ ᱢᱮᱭᱟ, ᱫᱟᱨᱮ ᱠᱚᱨᱮ ᱛᱚᱞ ᱠᱟᱛᱮᱧ ᱫᱟᱞᱮᱫ ᱢᱮᱭᱟ, ᱱᱚᱣᱟ ᱦᱚᱸ ᱢᱚᱡᱽ ᱠᱟᱛᱷᱟ ᱫᱚ ᱵᱟᱝ ᱠᱟᱱᱟ᱾ ᱱᱚᱣᱟ ᱦᱚᱸ ᱥᱚᱢᱟᱡᱽ ᱛᱟᱞᱟᱨᱮ ᱱᱚᱝᱠᱟᱱ ᱞᱟᱹᱲᱦᱟᱹᱭ, ᱡᱩᱨᱤᱯᱟᱹᱨᱤ ᱫᱚ ᱱᱚᱝᱠᱟᱱ ᱞᱟᱹᱲᱦᱟᱹᱭ, ᱡᱷᱚᱜᱽᱲᱟ ᱛᱟᱯᱟᱢ ᱫᱚ ᱟᱹᱰᱤ ᱢᱟᱨᱟᱝ ᱚᱯᱚᱢᱟᱱ ᱠᱟᱛᱷᱟ ᱠᱟᱱᱟ᱾ ᱡᱟᱦᱟᱸ ᱞᱮᱠᱟ ᱜᱤᱧ ᱫᱟᱞ ᱠᱮᱫ ᱢᱮ, ᱛᱚᱞ ᱠᱮᱫ ᱢᱮ, ᱥᱚᱢᱟᱡᱽ ᱨᱮ ᱟᱹᱰᱤ ᱢᱟᱨᱟᱝ ᱚᱯᱚᱢᱟᱱ ᱠᱟᱛᱷᱟ ᱠᱟᱱᱟ᱾ ᱯᱷᱟᱞᱱᱟ ᱛᱟᱹᱠᱤᱱ ᱫᱚ ᱡᱩᱨᱤᱯᱟᱹᱨᱤ ᱱᱚᱝᱠᱟ ᱠᱤᱱ ᱛᱟᱯᱟᱢ ᱠᱟᱱᱟ, ᱛᱚᱞᱚᱜ ᱠᱟᱱᱟ ᱠᱤᱱ, ᱫᱟᱞᱚᱜ ᱠᱟᱱᱟ ᱠᱤᱱ᱾ ᱟᱢ ᱜᱮᱪᱚᱢ ᱛᱚᱞᱮᱫ ᱠᱟᱱᱟ᱾ ᱤᱧ ᱪᱮᱫᱟᱜ ᱤᱧ ᱛᱚᱞ ᱠᱮᱫ ᱢᱮᱭᱟ? ᱯᱷᱳᱱ ᱦᱮᱡ ᱮᱱᱟ, ᱯᱷᱳᱱ ᱦᱚᱸ ᱵᱟᱢ ᱮᱢᱟᱹᱧ ᱠᱟᱱᱟ, ᱵᱟᱝ ᱫᱚ ᱚᱱᱟ ᱢᱳᱵᱟᱭᱤᱞ ᱮᱢ ᱨᱤᱥᱤᱵᱷ ᱮᱫ ᱠᱟᱱᱟ, ᱵᱟᱝ ᱫᱚᱢ ᱮᱢᱚᱜ ᱠᱟᱱᱟ᱾ ᱱᱚᱣᱟ ᱫᱚ ᱪᱮᱫ ᱞᱟᱹᱜᱤᱫ ᱤᱧ ᱮᱢᱟᱢᱟ? ᱡᱟᱦᱟᱸᱭ ᱜᱮ ᱯᱷᱳᱱᱮᱫ ᱠᱟᱱ, ᱪᱮᱫ ᱟᱫᱚ? ᱦᱳᱭ, ᱚᱱᱮ ᱡᱟᱦᱟᱸᱭ ᱜᱮ ᱯᱷᱳᱱᱮᱫ ᱠᱟᱱ, ᱪᱮᱫ ᱟᱫᱚ? ᱚᱱᱟ ᱠᱟᱱ ᱜᱮᱭᱟ ᱛᱚ ᱠᱟᱛᱷᱟ ᱫᱚ᱾ ᱟᱸᱡᱚᱢ ᱢᱮ, ᱞᱟᱦᱟᱛᱮ ᱢᱳᱵᱟᱭᱤᱞ ᱞᱟᱹᱜᱤᱫ ᱮᱢ ᱢᱮᱱᱮᱫ ᱠᱟᱱ ᱛᱟᱦᱮᱸ ᱠᱟᱱᱟ, ᱡᱟᱦᱟᱸ ᱥᱮᱫ ᱟᱢ ᱫᱚ ᱠᱟᱹᱢᱤᱢ ᱪᱟᱞᱟᱜ, ᱤᱧ ᱫᱚ ᱢᱳᱵᱟᱭᱤᱞ ᱠᱤᱨᱤᱧᱟᱹᱧ ᱢᱮ᱾ ᱠᱤᱨᱤᱧᱟᱫ ᱢᱮᱭᱟᱹᱧ ᱢᱳᱵᱟᱭᱤᱞ᱾ ᱢᱳᱵᱟᱭᱤᱞ ᱫᱚ ᱵᱟᱹᱲᱤᱡ ᱞᱟᱹᱜᱤᱫ ᱫᱚ ᱵᱟᱝ ᱠᱟᱱᱟ, ᱢᱚᱡᱽ ᱞᱟᱹᱜᱤᱫ ᱠᱟᱱᱟ᱾ ᱟᱫᱚ ᱵᱟᱹᱲᱤᱡ ᱟᱜ ᱨᱮ ᱢᱳᱵᱟᱭᱤᱞ ᱪᱟᱜ ᱮᱢ ᱞᱟᱲᱪᱟᱲᱮᱫ ᱠᱟᱱᱟ? ᱟᱹᱰᱤ ᱦᱚᱲ ᱠᱚ ᱢᱮᱱᱫᱟ ᱢᱳᱵᱟᱭᱤᱞ ᱛᱮ ᱦᱚᱲ ᱠᱚ ᱵᱟᱹᱲᱤᱡᱚᱜ ᱠᱟᱱᱟ᱾ ᱟᱹᱰᱤ ᱦᱚᱲ ᱠᱚ ᱢᱮᱱᱫᱟ ᱠᱩᱲᱤ ᱠᱚᱲᱟ ᱢᱳᱵᱟᱭᱤᱞ ᱛᱮᱠᱚ ᱵᱟᱹᱲᱤᱡᱚᱜ ᱠᱟᱱᱟ, ᱡᱩᱨᱤ ᱯᱟᱹᱨᱤ ᱢᱳᱵᱟᱭᱤᱞ ᱛᱮᱠᱚ ᱵᱟᱹᱲᱤᱡᱚᱜ ᱠᱟᱱᱟ᱾ ᱟᱫᱚ ᱪᱮᱫ ᱚᱱᱟ ᱢᱮᱱ ᱨᱮᱭᱟᱜ ᱠᱟᱛᱷᱟ ᱠᱟᱱᱟ ᱵᱚᱞᱮ ᱢᱳᱵᱟᱭᱤᱞ ᱜᱮ ᱵᱟᱹᱲᱤᱡᱼᱟ? ᱟᱭᱢᱟ ᱞᱮᱠᱟᱱ ᱯᱷᱤᱞᱢ ᱠᱚ ᱧᱮᱞ ᱮᱫᱟ᱾ ᱦᱟᱯᱮ, ᱦᱟᱯᱮ, ᱟᱸᱡᱚᱢ ᱢᱮ᱾ ᱢᱳᱵᱟᱭᱤᱞ ᱛᱮᱠᱚ ᱢᱮᱱᱫᱟ ᱟᱹᱰᱤ ᱦᱚᱲ ᱵᱚᱞᱮ ᱠᱩᱲᱤ ᱠᱚᱲᱟ ᱠᱚ ᱵᱟᱹᱲᱤᱡᱚᱜ ᱠᱟᱱᱟ, ᱠᱟᱹᱴᱤᱡ ᱠᱷᱚᱱ ᱜᱤᱫᱽᱨᱟᱹ ᱠᱚ ᱵᱟᱹᱲᱤᱡᱚᱜ ᱠᱟᱱᱟ ᱢᱳᱵᱟᱭᱤᱞ ᱧᱮᱞ ᱛᱮ, ᱢᱳᱵᱟᱭᱤᱞ ᱯᱷᱳᱱ ᱛᱮ ᱦᱚᱲ ᱠᱚ ᱵᱟᱹᱲᱤᱡᱚᱜ ᱠᱟᱱᱟ᱾ ᱟᱫᱚ ᱠᱚ ᱢᱮᱱᱫᱟ ᱵᱚᱞᱮ ᱡᱚᱛᱚ ᱦᱚᱲ ᱢᱳᱵᱟᱭᱤᱞ ᱫᱚ ᱵᱟᱹᱲᱤᱡ ᱜᱮᱭᱟ᱾ ᱟᱸᱡᱚᱢ ᱢᱮ, ᱢᱳᱵᱟᱭᱤᱞ ᱫᱚ ᱵᱟᱝ ᱵᱟᱹᱲᱤᱡᱼᱟ, ᱵᱟᱹᱲᱤᱡ ᱟᱵᱚᱱ ᱦᱚᱲ, ᱦᱚᱲ ᱵᱚᱱ ᱵᱟᱹᱲᱤᱡᱼᱟ᱾ ᱠᱳᱢᱯᱟᱱᱤ ᱫᱚ ᱢᱳᱵᱟᱭᱤᱞ ᱫᱚ ᱢᱚᱡᱽ ᱞᱟᱹᱜᱤᱫ ᱜᱮ ᱵᱮᱱᱟᱣ ᱠᱟᱫᱟ᱾ ᱵᱷᱟᱹᱜᱤᱭᱟᱜ ᱨᱮ ᱞᱟᱲᱪᱟᱲ ᱢᱮ, ᱵᱷᱟᱹᱜᱤᱭᱟᱜ ᱨᱮ᱾ ᱯᱷᱤᱞᱢ, ᱟᱭᱢᱟ ᱞᱮᱠᱟ ᱯᱷᱤᱞᱢ ᱢᱮᱱᱟᱜᱼᱟ, ᱢᱚᱡᱟᱜ ᱧᱮᱞ ᱢᱮ, ᱪᱮᱫᱟᱜ ᱵᱟᱹᱲᱤᱡ ᱮᱢ ᱧᱮᱞᱟ? ᱢᱳᱵᱟᱭᱤᱞ ᱫᱚ ᱯᱷᱳᱱ ᱞᱟᱹᱜᱤᱫ, ᱮᱴᱟᱜ ᱦᱚᱲ ᱴᱷᱮᱱ ᱜᱟᱞᱢᱟᱨᱟᱣ ᱞᱟᱹᱜᱤᱫ ᱢᱮᱱᱟᱜᱼᱟ, ᱢᱮᱱᱠᱷᱟᱱ ᱚᱱᱠᱟᱱ ᱵᱷᱟᱹᱜᱤ ᱦᱚᱲ ᱴᱷᱮᱱ ᱜᱟᱞᱢᱟᱨᱟᱜ ᱢᱮ, ᱪᱮᱫᱟᱜ ᱵᱟᱹᱲᱤᱡ ᱦᱚᱲ ᱴᱷᱮᱱ? ᱵᱟᱹᱲᱤᱡ ᱦᱚᱲ ᱫᱚ ᱚᱠᱚᱭ? ᱡᱩᱨᱤ ᱯᱟᱹᱨᱤ ᱛᱟᱦᱮᱱ ᱛᱩᱞᱩᱡ ᱮᱴᱟᱜ ᱠᱚᱲᱟ ᱴᱷᱮᱱ ᱜᱟᱞᱢᱟᱨᱟᱜ, ᱱᱚᱣᱟ ᱫᱚ ᱟᱹᱰᱤ ᱢᱟᱨᱟᱝ ᱜᱟᱞᱟᱛ ᱠᱟᱱᱟ, ᱟᱹᱰᱤ ᱢᱟᱨᱟᱝ ᱠᱟᱹᱭ ᱠᱟᱱᱟ᱾ ᱫᱚᱥᱟᱨ, ᱥᱮ ᱠᱚᱲᱟ ᱥᱮ ᱠᱩᱲᱤ ᱚᱱᱠᱟ ᱵᱟᱹᱲᱤᱡ ᱨᱤᱥᱛᱟ ᱵᱮᱱᱟᱣ ᱞᱟᱹᱜᱤᱫ ᱜᱟᱞᱢᱟᱨᱟᱜ, ᱨᱤᱥᱛᱟᱢ ᱵᱮᱱᱟᱣ ᱠᱟᱱ ᱠᱷᱟᱡ ᱵᱮᱱᱟᱣ ᱩᱛᱟᱹᱨ ᱢᱮ, ᱚᱱᱟ ᱫᱚ ᱴᱷᱤᱠ ᱜᱮᱭᱟ, ᱢᱮᱱᱠᱷᱟᱱ ᱵᱷᱟᱹᱜᱤᱭᱟᱜ ᱨᱮ ᱞᱟᱲᱪᱟᱲ ᱢᱮ᱾ ᱯᱷᱤᱞᱢ ᱦᱚᱸ ᱟᱹᱣᱲᱤ ᱥᱟᱹᱣᱲᱤ ᱵᱟᱹᱲᱤᱡᱟᱜ ᱪᱟᱜ ᱮᱢ ᱧᱮᱞᱟ, ᱵᱷᱟᱹᱜᱤᱭᱟᱜ ᱧᱮᱞ ᱢᱮ ᱟᱨ ᱵᱷᱟᱹᱜᱤᱭᱟᱜ ᱚᱱᱟ ᱠᱷᱚᱡ ᱪᱮᱫ ᱢᱮ᱾ ᱥᱮ ᱢᱤᱫ ᱨᱚᱠᱚᱢ ᱢᱳᱵᱟᱭᱤᱞ ᱡᱚᱴᱮᱫ ᱦᱚᱸ ᱵᱟᱝ ᱴᱷᱤᱠᱟ, ᱠᱟᱹᱢᱤ ᱦᱚᱸ ᱡᱟᱹᱨᱩᱲ ᱜᱮᱭᱟ᱾ ᱢᱮᱱᱠᱷᱟᱱ 24 ᱜᱷᱚᱱᱴᱟ ᱢᱳᱵᱟᱭᱤᱞ ᱨᱮᱜᱮᱢ ᱛᱟᱦᱮᱱᱟ, ᱠᱷᱟᱹᱞᱤ ᱟᱠ ᱵᱟᱠᱮᱢ ᱫᱟᱠᱟ ᱩᱛᱩᱭᱟ, ᱢᱚᱡᱽ ᱛᱮ ᱫᱟᱠᱟ ᱩᱛᱩ ᱦᱚᱸ ᱵᱟᱝ, ᱢᱚᱡᱽ ᱛᱮ ᱡᱚᱜ ᱛᱷᱟᱹᱨᱤ ᱵᱟᱹᱴᱤ ᱦᱚᱸ ᱵᱟᱝ, ᱟᱨᱦᱚᱸ ᱢᱳᱵᱟᱭᱤᱞ ᱨᱮᱜᱮ᱾ ᱟᱨᱦᱚᱸ ᱚᱱᱟ ᱠᱟᱛᱷᱟᱢ ᱮᱦᱚᱵ ᱠᱮᱫᱟ, ᱚᱠᱚᱭ ᱴᱷᱮᱱ ᱮᱢ ᱜᱟᱞᱢᱟᱨᱟᱣ ᱮᱱᱟ, ᱵᱟᱢ ᱜᱟᱞᱢᱟᱨᱟᱣ ᱮᱱᱟ, ᱚᱱᱟ ᱱᱚᱢᱵᱚᱨ ᱪᱮᱫᱟᱜ ᱵᱟᱢ ᱧᱮᱞ ᱦᱚᱪᱚᱣᱟᱜ ᱠᱟᱱᱟ, ᱪᱮᱫᱟᱜ ᱵᱟᱢ ᱨᱤᱥᱤᱵᱷ ᱦᱚᱪᱚᱣᱟᱜ ᱠᱟᱱᱟ? ᱠᱟᱛᱷᱟ ᱫᱚ ᱚᱱᱟ᱾ ᱧᱮᱞ ᱠᱮᱫᱟᱢ? ᱧᱮᱞ ᱠᱮᱫᱟᱢ? ᱪᱮᱫ ᱮᱢ ᱨᱚᱲ ᱮᱫᱟ? ᱪᱮᱫ ᱞᱟᱹᱜᱤᱫ ᱧᱮᱞ ᱦᱚᱪᱚᱣᱟᱢᱟ? ᱚᱱᱟ ᱫᱚ ᱱᱚᱢᱵᱚᱨ ᱧᱮᱞ ᱛᱮ ᱡᱟᱦᱟᱱ ᱵᱟᱹᱲᱤᱡᱟᱜ ᱠᱟᱱᱟ? ᱵᱤᱱᱟᱹ ᱫᱚᱥ ᱛᱮ ᱚᱱᱟ ᱥᱟᱹᱵᱩᱛ ᱧᱮᱞ ᱦᱩᱭᱩᱜᱼᱟ, ᱚᱠᱚᱭᱟᱜ ᱠᱟᱱᱟ ᱵᱟᱝ ᱠᱟᱱᱟ᱾ ᱟᱫᱚ ᱪᱮᱫ ᱞᱟᱹᱜᱤᱫ ᱧᱮᱞ ᱦᱚᱪᱚᱣᱟᱢᱟ? ᱧᱮᱞ ᱠᱮᱫᱟᱢ? ᱧᱮᱞ ᱠᱮᱫᱟᱢ? ᱪᱮᱫ ᱞᱟᱹᱜᱤᱫ ᱧᱮᱞ ᱦᱚᱪᱚᱣᱟᱢᱟ? ᱟᱢ ᱜᱮᱧ ᱧᱮᱞ ᱦᱚᱪᱚᱣᱟᱢᱟ᱾ ᱛᱚᱵᱮ ᱚᱠᱚᱭᱮᱢ ᱧᱮᱞ ᱦᱚᱪᱚᱭᱟ? ᱵᱟᱹᱧ ᱧᱮᱞ ᱦᱚᱪᱚᱣᱟᱢᱟ᱾ ᱵᱟᱢ ᱧᱮᱞ ᱦᱚᱪᱚᱣᱟᱹᱧᱟ? ᱵᱟᱹᱧ ᱧᱮᱞ ᱦᱚᱪᱚᱣᱟᱢᱟ᱾ ᱱᱤᱛ ᱦᱚᱸ ᱵᱟᱢ ᱥᱩᱫᱷᱟᱹᱨᱚᱜ ᱠᱟᱱᱟ? ᱮᱱᱟᱱᱚᱜ ᱫᱚ ᱚᱸᱰᱮ ᱫᱟᱞ ᱢᱮ ᱡᱚᱠᱷᱟᱡ ᱫᱚᱢ ᱢᱮᱱ ᱠᱮᱫᱟ ᱵᱟᱹᱜᱤ ᱠᱤᱫᱟᱹᱧ, ᱟᱨᱦᱚᱸ ᱱᱤᱛᱚᱜ ᱚᱱᱟ ᱠᱟᱛᱷᱟᱢ ᱨᱚᱲ ᱮᱫᱟ? ᱟᱨᱦᱚᱸᱧ ᱛᱚᱞ ᱢᱮᱭᱟ, ᱟᱨᱦᱚᱸᱧ ᱛᱚᱞ ᱢᱮᱭᱟ᱾ ᱟᱠᱟ ᱠᱟᱛᱮ ᱞᱟᱝ ᱫᱟᱞ ᱢᱮᱭᱟ, ᱚᱱᱠᱟᱢ ᱨᱚᱲᱟ? ᱤᱧ ᱢᱮᱱᱫᱟ ᱟᱸᱡᱚᱢ ᱢᱮ, ᱡᱩᱨᱤ ᱯᱟᱹᱨᱤ ᱦᱚᱲ ᱫᱚ, ᱪᱟᱦᱮ ᱫᱚ ᱤᱧ ᱪᱟᱦᱮ ᱫᱚ ᱟᱢ, ᱤᱧ ᱦᱚᱸ ᱮᱴᱟᱜ ᱠᱩᱲᱤ ᱴᱷᱮᱱ ᱫᱚ ᱵᱟᱹᱧ ᱜᱟᱞᱢᱟᱨᱟᱜᱼᱟ, ᱟᱨᱤᱧ ᱜᱟᱞᱢᱟᱨᱟᱜ ᱞᱮᱠᱷᱟᱱ ᱟᱞᱟᱝᱟᱜ ᱜᱷᱟᱨᱚᱸᱡᱽ ᱵᱟᱹᱲᱤᱡᱚᱜᱼᱟ᱾ ᱟᱢ ᱦᱚᱸ ᱮᱴᱟᱜ ᱠᱚᱲᱟ ᱴᱷᱮᱱ ᱟᱞᱚᱢ ᱜᱟᱞᱢᱟᱨᱟᱜᱼᱟ, ᱟᱞᱟᱝᱟᱜ ᱜᱷᱟᱨᱚᱸᱡᱽ ᱵᱟᱹᱲᱤᱡᱚᱜᱼᱟ᱾ ᱧᱮᱞ ᱢᱮ, ᱜᱤᱫᱽᱨᱟᱹ ᱛᱟᱞᱟᱝ, ᱜᱤᱫᱽᱨᱟᱹ ᱢᱮᱱᱟᱜ ᱠᱚᱣᱟ᱾ ᱪᱮᱫ ᱤᱧ ᱦᱚᱸ ᱮᱴᱟᱜ ᱠᱚ ᱵᱟᱹᱧ ᱧᱟᱢ ᱫᱟᱲᱮᱭᱟᱠᱚᱣᱟ? ᱪᱮᱫ ᱟᱢ ᱦᱚᱸ ᱵᱟᱢ ᱡᱟᱶᱟᱭᱚᱜᱼᱟ? ᱡᱟᱶᱟᱭ ᱫᱟᱲᱮᱭᱟᱜ ᱜᱮᱭᱟᱢ, ᱤᱧ ᱦᱚᱸ ᱮᱴᱟᱜ ᱠᱚᱧ ᱧᱟᱢ ᱫᱟᱲᱮᱭᱟᱠᱚᱣᱟ᱾ ᱢᱮᱱᱠᱷᱟᱱ ᱜᱤᱫᱽᱨᱟᱹ, ᱜᱤᱫᱽᱨᱟᱹ ᱫᱤᱥᱟᱹ ᱠᱚ ᱦᱩᱭᱩᱜᱼᱟ᱾ ᱪᱮᱫ ᱮᱴᱟᱜ ᱦᱚᱲ ᱨᱮᱱ ᱦᱚᱯᱚᱱ ᱮᱨᱟ ᱴᱷᱮᱱ ᱟᱢᱮᱢ ᱜᱚᱜᱚ ᱦᱚᱪᱚᱜ ᱫᱚ ᱢᱚᱡᱽ ᱠᱟᱛᱷᱟ ᱠᱟᱱᱟ? ᱪᱮᱫ ᱟᱫᱚ ᱟᱢ ᱫᱚ ᱱᱚᱢᱵᱚᱨ ᱧᱮᱞ ᱛᱮᱜᱮᱢ ᱢᱮᱱᱫᱟ, ᱯᱷᱳᱱ ᱟᱸᱡᱚᱢ ᱛᱮᱜᱮᱢ ᱢᱮᱱᱫᱟ, ᱚᱠᱚᱭ ᱠᱟᱱ ᱪᱚᱭ? ᱟᱪᱪᱷᱟ, ᱫᱮᱞᱟ, ᱫᱮᱞᱟ, ᱚᱱᱟ ᱧᱮᱞ ᱞᱟᱹᱜᱤᱫ ᱫᱮᱞᱟ, ᱛᱚᱵᱮ ᱟᱱ ᱛᱮᱜᱮ ᱱᱚᱣᱟ ᱡᱷᱚᱜᱽᱲᱟ ᱪᱟᱵᱟᱜᱼᱟ᱾ ᱫᱮᱞᱟ, ᱫᱮᱞᱟ, ᱱᱚᱢᱵᱚᱨ ᱧᱮᱞ ᱞᱟᱹᱜᱤᱫ ᱫᱮᱞᱟ᱾ ᱢᱳᱵᱟᱭᱤᱞ ᱚᱱᱟ ᱡᱷᱚᱞᱟ ᱢᱟ, ᱵᱮᱜᱽ ᱢᱟ ᱚᱸᱰᱮᱧ ᱫᱚᱦᱚ ᱠᱟᱜ᱾ ᱫᱮᱞᱟ, ᱚᱠᱟ ᱴᱷᱮᱡ ᱢᱮᱱᱟᱜᱼᱟ? ᱫᱮᱞᱟ, ᱫᱮᱞᱟ, ᱛᱚᱵᱮ ᱟᱞᱟᱝᱟᱜ ᱡᱷᱚᱜᱽᱲᱟ ᱪᱟᱵᱟᱜᱼᱟ, ᱵᱟᱠᱷᱟᱡ ᱵᱟᱝ ᱪᱟᱵᱟᱜᱼᱟ᱾ ᱫᱮᱞᱟ, ᱫᱮᱞᱟ᱾ ᱜᱟᱛᱮ ᱠᱚ, ᱢᱳᱵᱟᱭᱤᱞ ᱫᱚ ᱟᱹᱰᱤ ᱵᱟᱹᱲᱤᱡ ᱠᱷᱟᱡ ᱵᱟᱹᱲᱤᱡᱼᱟ ᱟᱨ ᱢᱚᱡᱽ ᱠᱷᱟᱡ ᱫᱚ ᱢᱚᱡᱟ᱾ ᱢᱳᱵᱟᱭᱤᱞ ᱛᱮ ᱵᱟᱹᱲᱤᱡ ᱟᱠᱟᱱ ᱫᱩᱞᱟᱹᱲ ᱦᱚᱸᱢ ᱡᱩᱛ ᱨᱩᱣᱟᱹᱲ ᱫᱟᱲᱮᱭᱟᱜᱼᱟ᱾ ᱢᱳᱵᱟᱭᱤᱞ ᱛᱮ ᱡᱩᱛ ᱟᱠᱟᱱ ᱫᱩᱞᱟᱹᱲ ᱦᱚᱸᱢ ᱵᱟᱹᱲᱤᱡ ᱫᱟᱲᱮᱭᱟᱜᱼᱟ᱾ ᱠᱟᱱᱟ ᱥᱮ ᱵᱟᱝ? ᱢᱳᱵᱟᱭᱤᱞ ᱛᱮ᱾ ᱜᱟᱛᱮ ᱠᱚ, ᱱᱚᱣᱟ ᱫᱷᱟᱹᱨᱛᱤ ᱨᱮ ᱵᱟᱨᱭᱟ ᱡᱤᱱᱤᱥ ᱫᱚ ᱡᱚᱛᱚ ᱠᱷᱚᱡ ᱴᱚᱯ ᱩᱛᱟᱹᱨ ᱟᱠᱟᱱᱟ᱾ ᱴᱚᱯ ᱩᱛᱟᱹᱨ ᱟᱠᱟᱱᱟ, ᱡᱚᱛᱚ ᱠᱷᱚᱡ ᱴᱚᱯ ᱟᱠᱟᱱᱟ, ᱢᱤᱫᱴᱮᱡ ᱫᱚ ᱦᱟᱺᱰᱤ ᱟᱨ ᱢᱤᱫᱴᱮᱡ ᱫᱚ ᱢᱳᱵᱟᱭᱤᱞ᱾ ᱦᱟᱺᱰᱤ ᱫᱚ ᱮᱱᱦᱚᱸ ᱵᱩᱰᱷᱤ ᱦᱟᱲᱟᱢ ᱦᱚᱲ ᱜᱮ ᱡᱟᱹᱥᱛᱤ ᱠᱟᱭᱛᱮ, ᱠᱚᱲᱟ ᱠᱚᱦᱚᱸ ᱫᱚ ᱠᱚᱢ ᱧᱚᱜ ᱯᱟᱥᱮᱡ, ᱟᱨ ᱠᱩᱲᱤ ᱠᱚᱫᱚ ᱯᱟᱥᱮᱡ ᱰᱷᱮᱨ ᱠᱟᱭᱛᱮ ᱵᱟᱠᱚ ᱧᱩᱭᱟ᱾ ᱢᱮᱱᱠᱷᱟᱱ ᱢᱳᱵᱟᱭᱤᱞ ᱫᱚ ᱠᱩᱲᱤ ᱠᱚᱲᱟ ᱢᱟ ᱡᱚᱛᱚ ᱠᱷᱚᱡ ᱰᱷᱮᱨ ᱡᱟᱹᱨᱩᱲ ᱟᱠᱚᱣᱟ, ᱟᱨ ᱜᱤᱫᱽᱨᱟᱹ᱾ ᱟᱨ ᱱᱮᱛᱟᱨ ᱢᱟᱧ ᱧᱮᱞᱮᱫ ᱠᱚ ᱵᱩᱰᱷᱤ ᱦᱟᱲᱟᱢ ᱦᱚᱲ ᱢᱳᱵᱟᱭᱤᱞ ᱵᱟᱝᱠᱷᱟᱡ ᱵᱟᱠᱚ ᱛᱟᱦᱮᱱ ᱠᱟᱱ᱾ ᱟᱫᱚ ᱚᱱᱟ ᱦᱟᱺᱰᱤ ᱠᱷᱚᱡ ᱦᱚᱸ ᱢᱳᱵᱟᱭᱤᱞ ᱫᱚ ᱥᱚᱨᱚᱥ ᱜᱮᱭᱟ᱾ ᱚᱠᱟ ᱦᱤᱞᱳᱜ ᱪᱚ ᱯᱚᱭᱥᱟ ᱵᱟᱝ ᱛᱟᱦᱮᱱ ᱠᱷᱟᱡ ᱦᱟᱺᱰᱤ ᱢᱮᱱᱟᱢ, "ᱛᱮᱦᱮᱧ ᱫᱚ ᱟᱪᱪᱷᱟ ᱵᱟᱹᱧ ᱧᱩᱭᱟ", ᱢᱮᱱᱠᱷᱟᱱ ᱢᱳᱵᱟᱭᱤᱞ ᱫᱚ ᱚᱱᱠᱟᱱ ᱡᱤᱱᱤᱥ ᱫᱚ ᱵᱟᱝ ᱠᱟᱱᱟ᱾ ᱢᱳᱵᱟᱭᱤᱞ ᱚᱱᱠᱟᱱ ᱡᱤᱱᱤᱥ ᱠᱟᱱᱟ, ᱫᱤᱱᱟᱹᱢ ᱦᱤᱞᱳᱜ ᱢᱳᱵᱟᱭᱤᱞ ᱡᱚᱴᱮᱫ ᱥᱟᱱᱟᱣᱟ, ᱧᱮᱞ ᱥᱟᱱᱟᱣᱟ᱾ ᱨᱤᱪᱟᱨᱡᱽ ᱵᱟᱹᱱᱩᱜ ᱠᱷᱟᱡ ᱚᱠᱟ ᱠᱷᱚᱡ ᱪᱚ ᱯᱚᱭᱥᱟᱢ ᱩᱯᱟᱹᱭᱟ ᱟᱨᱮᱢ ᱨᱤᱪᱟᱨᱡᱟ᱾ ᱚᱱᱠᱟᱱ ᱡᱤᱱᱤᱥ ᱠᱟᱱᱟ ᱢᱳᱵᱟᱭᱤᱞ᱾ ᱱᱮᱛᱟᱨ ᱚᱠᱚᱭ ᱦᱚᱲ ᱯᱷᱤᱞᱢ ᱵᱟᱭ ᱧᱮᱞ ᱮᱫᱟ, ᱚᱠᱚᱭ ᱦᱚᱲ ᱢᱳᱵᱟᱭᱤᱞ ᱵᱟᱭ ᱡᱚᱴᱮᱫ ᱮᱫᱟ, ᱚᱱᱠᱟᱱ ᱦᱚᱲ ᱢᱮᱱᱟᱜ ᱠᱚᱣᱟ? ᱟᱫᱚ ᱢᱳᱵᱟᱭᱤᱞ ᱫᱚ ᱵᱷᱟᱜᱮ ᱞᱟᱹᱜᱤᱫ ᱠᱟᱱᱟ, ᱵᱟᱹᱲᱤᱡ ᱞᱟᱹᱜᱤᱫ ᱫᱚ ᱵᱟᱝ᱾ ᱢᱮᱱᱠᱷᱟᱱ ᱵᱟᱹᱲᱤᱡ ᱞᱟᱹᱜᱤᱫ ᱟᱞᱚᱢ ᱤᱥᱛᱤᱢᱟᱞᱟ᱾ ᱡᱩᱫᱤ ᱢᱳᱵᱟᱭᱤᱞ ᱨᱮ ᱵᱟᱹᱲᱤᱡ ᱞᱟᱹᱜᱤᱫ ᱤᱥᱛᱤᱢᱟᱞᱮᱢ ᱮᱦᱚᱵ ᱮᱱᱟ, ᱟᱢᱟᱜ ᱯᱚᱨᱤᱵᱟᱨ ᱦᱚᱸ ᱨᱟᱹᱯᱩᱫᱚᱜᱼᱟ, ᱜᱷᱟᱨᱚᱸᱡᱽ ᱵᱟᱹᱲᱤᱡᱚᱜᱼᱟ᱾ ᱜᱤᱫᱽᱨᱟᱹ ᱦᱚᱸ ᱚᱠᱛᱮ ᱱᱟᱹᱯᱤᱛ ᱨᱮ ᱢᱳᱵᱟᱭᱤᱞ ᱵᱚᱱ ᱮᱢᱟᱣ ᱠᱚᱢᱟ᱾ ᱮᱠᱮᱱ ᱢᱳᱵᱟᱭᱤᱞ ᱫᱚ 24 ᱜᱷᱚᱱᱴᱟ ᱟᱞᱚᱵᱚᱱ ᱠᱷᱮᱞ ᱦᱚᱪᱚ ᱠᱚᱢᱟ, ᱟᱞᱚᱵᱚᱱ ᱧᱮᱞ ᱦᱚᱪᱚ ᱠᱚᱢᱟ, ᱟᱨ ᱵᱟᱝᱠᱷᱟᱱ ᱯᱟᱲᱦᱟᱜ ᱦᱚᱸ ᱪᱟᱵᱟᱜ ᱛᱟᱠᱚᱣᱟ, ᱟᱹᱣᱨᱤ ᱨᱮᱜᱮ ᱯᱟᱲᱦᱟᱜ ᱢᱩᱪᱟᱹᱫᱚᱜᱼᱟ᱾ ᱦᱮᱸ, ᱢᱤᱫ ᱜᱷᱟᱹᱲᱤ ᱫᱚ ᱡᱟᱹᱨᱩᱲ ᱜᱮᱭᱟ᱾ ᱜᱤᱫᱽᱨᱟᱹ, ᱱᱮᱛᱟᱨ ᱢᱟ ᱜᱤᱫᱽᱨᱟᱹ ᱫᱚ ᱜᱚ ᱵᱟᱵᱟ ᱫᱚ ᱵᱟᱠᱚ ᱡᱟᱹᱨᱩᱲᱚᱜᱼᱟ, ᱢᱳᱵᱟᱭᱤᱞ ᱠᱚ ᱡᱟᱹᱨᱩᱲᱚᱜᱼᱟ᱾ ᱥᱠᱩᱞ ᱠᱷᱚᱱ ᱠᱚ ᱦᱤᱡᱩᱜᱼᱟ, ᱥᱠᱩᱞ ᱠᱷᱚᱱ ᱛᱤᱭᱳᱜ ᱥᱟᱶᱛᱮ ᱢᱳᱵᱟᱭᱤᱞ ᱴᱷᱮᱱ ᱮ ᱪᱟᱞᱟᱣᱮᱱᱟ᱾ ᱢᱳᱵᱟᱭᱤᱞ ᱥᱚᱨᱚᱥ ᱠᱟᱱᱟ, ᱢᱮᱱᱠᱷᱟᱱ ᱵᱷᱟᱜᱮᱭᱟᱜ ᱞᱟᱹᱜᱤᱫ ᱵᱚᱱ ᱞᱟᱲᱪᱟᱲᱟ ᱢᱳᱵᱟᱭᱤᱞ ᱫᱚ᱾ ᱟᱫᱚ ᱢᱟ ᱛᱚᱵᱮ ᱮᱸᱰᱮᱠᱷᱟᱱ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱟᱨ ᱱᱚᱣᱟᱧ ᱢᱮᱱᱫᱟ, ᱱᱚᱣᱟ ᱫᱩᱱᱤᱭᱟᱹ ᱨᱮ ᱦᱟᱺᱰᱤ ᱫᱚᱭ ᱯᱷᱮᱞ ᱧᱚᱜ ᱠᱟᱫᱟ, ᱢᱮᱱᱠᱷᱟᱱ ᱢᱳᱵᱟᱭᱤᱞ ᱥᱚᱨᱚᱥ ᱠᱟᱱᱟ᱾ ᱢᱳᱵᱟᱭᱤᱞ ᱛᱮ ᱦᱚᱲ ᱠᱚ ᱵᱩᱞᱩᱜ ᱠᱟᱱᱟ, ᱦᱟᱺᱰᱤ ᱛᱮ ᱦᱚᱲ ᱠᱚ ᱵᱩᱞᱩᱜ ᱠᱟᱱᱟ, ᱚᱱᱟ ᱡᱩᱫᱟᱹ ᱠᱟᱛᱷᱟ᱾ ᱚᱱᱟ ᱠᱷᱚᱱ ᱡᱟᱹᱥᱛᱤ ᱢᱳᱵᱟᱭᱤᱞ ᱛᱮ ᱵᱩᱞ ᱵᱚᱱ ᱛᱟᱦᱮᱱ ᱠᱟᱱᱟ᱾ ᱢᱳᱵᱟᱭᱤᱞ ᱛᱮᱦᱚᱸ ᱱᱮᱛᱟᱨ ᱫᱚ ᱵᱩᱵᱩᱞ ᱠᱟᱱᱟ᱾ ᱯᱟᱹᱛᱭᱟᱹᱜ ᱠᱟᱱᱟ ᱯᱮ ᱥᱮ ᱵᱟᱝ? ᱢᱳᱵᱟᱭᱤᱞ ᱛᱮ ᱵᱩᱵᱩᱞ ᱠᱟᱱᱟ᱾ ᱦᱟᱺᱰᱤ ᱛᱮ ᱦᱚᱲ ᱠᱚ ᱵᱩᱞ ᱞᱮᱱ ᱠᱷᱟᱡ ᱦᱚᱦᱚ ᱵᱤᱨᱤᱫᱮᱭᱟᱢ ᱡᱟᱦᱟᱸ ᱞᱮᱠᱟᱛᱮ ᱠᱤᱸᱰᱟᱹ ᱢᱟᱸᱰᱟᱭ ᱦᱤᱡᱩᱜᱼᱟ᱾ ᱢᱳᱵᱟᱭᱤᱞ ᱦᱚᱲ ᱛᱮ ᱠᱚ ᱵᱩᱞ ᱞᱮᱱ ᱠᱷᱟᱡ, ᱦᱚᱲ ᱢᱳᱵᱟᱭᱤᱞ ᱧᱮᱞ ᱛᱮ ᱚᱱᱠᱟᱭ ᱵᱩᱞ ᱞᱮᱱ ᱠᱷᱟᱡ ᱦᱚᱦᱚᱣᱟᱭ ᱢᱮ, ᱫᱟᱠᱟ ᱡᱚᱢ ᱦᱚᱸ ᱵᱟᱭ ᱫᱤᱥᱟᱹᱭᱟ, ᱠᱟᱹᱢᱤ ᱦᱚᱸ ᱵᱟᱭ ᱫᱤᱥᱟᱹᱭᱟ, ᱩᱱᱟᱹᱜ ᱟᱸᱴ ᱠᱚ ᱵᱩᱞᱩᱜᱼᱟ᱾ ᱢᱳᱵᱟᱭᱤᱞ ᱛᱮ ᱦᱚᱸᱠᱚ ᱵᱩᱞᱩᱜ ᱜᱮᱭᱟ ᱦᱚᱲ᱾ ᱢᱳᱵᱟᱭᱤᱞ ᱛᱮ ᱡᱩᱫᱤᱢ ᱵᱩᱞ ᱮᱱᱟ, ᱢᱮᱱᱠᱷᱟᱱ ᱪᱮᱫ ᱦᱚᱸ ᱵᱟᱢ ᱫᱤᱥᱟᱹᱭᱟ ᱚᱲᱟᱜ ᱨᱮᱭᱟᱜ ᱠᱟᱹᱢᱤ᱾ ᱢᱳᱵᱟᱭᱤᱞ ᱛᱮᱢ ᱵᱩᱞ ᱞᱮᱱᱠᱷᱟᱱ ᱡᱩᱨᱤᱯᱟᱹᱨᱤ ᱵᱟᱢ ᱫᱤᱥᱟᱹᱭᱟ, ᱜᱤᱫᱟᱹᱨ ᱯᱤᱫᱟᱹᱨ ᱵᱟᱢ ᱫᱤᱥᱟᱹᱭᱟ, ᱩᱱᱟᱹᱜ ᱠᱷᱟᱛᱨᱟᱢ ᱵᱩᱞᱩᱜᱼᱟ᱾ ᱢᱳᱵᱟᱭᱤᱞ ᱫᱚ ᱟᱫᱚ ᱧᱮᱞ ᱫᱚ ᱧᱮᱞ ᱢᱮ, ᱢᱳᱵᱟᱭᱤᱞ ᱛᱮ ᱟᱞᱚᱢ ᱵᱩᱞ ᱩᱛᱟᱹᱨᱚᱜᱼᱟ᱾ ᱟᱨ ᱵᱟᱝᱠᱷᱟᱱ ᱡᱚᱛᱚᱣᱟᱜ ᱮᱢ, ᱟᱢᱨᱮᱱ ᱡᱩᱨᱤ ᱦᱚᱸᱢ ᱢᱳᱵᱟᱭᱤᱞ ᱛᱮᱢ ᱦᱤᱲᱤᱧᱮᱭᱟ, ᱵᱩᱞ ᱦᱤᱲᱤᱧᱮᱭᱟᱢ᱾ ᱟᱫᱚ ᱢᱟ ᱛᱚᱵᱮ ᱱᱚᱣᱟ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ᱾ ᱢᱟ ᱛᱚᱵᱮ ᱥᱟᱱᱟᱢ ᱫᱤᱥᱚᱢ ᱨᱮᱠᱚ ᱧᱮᱞᱮᱫ ᱠᱚ ᱟᱹᱰᱤ ᱢᱟᱱᱚᱛ ᱡᱚᱦᱟᱨ᱾